ᱡᱳᱜᱤ ᱢᱮᱱᱟᱜ ᱠᱚᱣᱟ ᱱᱚᱣᱟ ᱨᱮ ᱫᱳᱥᱤ᱾ ᱛᱮᱦᱮᱧ ᱤᱧᱟᱹᱜ ᱟᱢᱟᱜ ᱪᱮᱱᱮᱞ ᱢᱟᱫᱽᱫᱷᱚᱢ ᱛᱮ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ, ᱤᱧ ᱱᱚᱣᱟ ᱥᱟᱸᱫᱮᱥ ᱤᱧ ᱠᱷᱚᱡᱚᱜ ᱤᱧ ᱮᱢᱟᱧ ᱢᱮᱱᱫᱟ ᱡᱮ ᱛᱮᱦᱮᱧ ᱱᱚᱰᱮ ᱚᱠᱚᱭ ᱠᱚ ᱯᱩᱞᱤᱥ ᱠᱚᱲᱟ, ᱯᱩᱞᱤᱥ ᱵᱟᱵᱟ ᱦᱚᱲ ᱡᱩᱫᱤ ᱟᱭᱳ ᱦᱚᱲ ᱠᱚ ᱫᱟᱞ ᱟᱠᱟᱫ ᱠᱚᱣᱟ, ᱟᱢ ᱡᱟᱸᱪ ᱢᱮ ᱟᱨ ᱩᱱᱠᱩ ᱯᱨᱚᱛᱤ ᱠᱮᱴᱮᱡ ᱥᱮ ᱠᱮᱴᱮᱡ ᱠᱟᱨᱣᱟᱭ, ᱩᱱᱠᱩ ᱥᱟᱥᱯᱮᱱᱰ ᱠᱚᱢ, ᱩᱱᱠᱩ ᱰᱤᱥᱪᱟᱨᱡᱽ ᱠᱚᱢ᱾ ᱛᱟᱦᱮᱸ ᱠᱟᱱᱟ ᱡᱮ ᱱᱚᱰᱮ ᱥᱤᱫᱚ ᱠᱟᱹᱱᱦᱩ ᱴᱨᱟᱥᱴ ᱥᱮᱫ ᱠᱷᱚᱱ ᱚᱠᱟ ᱥᱟᱵᱷᱟ ᱦᱩᱭᱩᱜ ᱞᱟᱹᱜᱤᱫ, ᱱᱚᱣᱟ ᱡᱮᱢᱚᱱ ᱟᱞᱚ ᱦᱩᱭᱩᱜ, ᱢᱮᱱ ᱢᱚᱠᱥᱚᱫ ᱫᱚ ᱤᱧᱟᱹᱜ ᱦᱩᱫᱤᱥ ᱫᱚ ᱚᱱᱟ᱾ ᱯᱮ ᱫᱤᱱ ᱠᱷᱚᱱ ᱡᱟᱦᱟᱸ ᱯᱟᱨᱢᱤᱥᱚᱱ ᱠᱚ ᱠᱷᱚᱡᱚᱜ ᱠᱟᱱᱟ ᱚᱸᱰᱮ ᱥᱴᱮᱡᱽ ᱵᱮᱱᱟᱣ ᱞᱟᱹᱜᱤᱫ, ᱚᱱᱟ ᱦᱚᱸ ᱵᱟᱭ ᱠᱚᱨᱟᱣ ᱦᱚᱪᱚ ᱟᱠᱟᱫ ᱠᱚᱣᱟ᱾ ᱩᱱᱟᱹᱜ ᱫᱤᱱ ᱢᱟ ᱠᱚ ᱠᱚᱨᱟᱣᱮᱫ ᱛᱟᱦᱮᱱᱚᱜ ᱜᱮᱭᱟ, ᱢᱟᱱᱮ ᱱᱚᱰᱮ ᱪᱮᱫ ᱵᱟᱡᱟᱣ ᱦᱩᱭ ᱫᱟᱲᱮᱭᱟᱜᱼᱟ? ᱟᱨᱮ ᱣᱟᱡᱟ ᱛᱚ ᱪᱮᱫ ᱤᱧ ᱞᱟᱹᱭᱟ? ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱥᱟᱨ ᱥᱟᱹᱜᱩᱱ ᱢᱤᱰᱤᱭᱟ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱦᱟᱸ ᱦᱚᱞᱟᱱᱟᱜ ᱜᱷᱚᱴᱚᱱᱟ ᱦᱩᱭᱮᱱ, ᱟᱹᱰᱤ ᱵᱟᱹᱲᱤᱡ ᱜᱷᱚᱴᱚᱱᱟ ᱜᱮ ᱦᱩᱭᱱᱟ, ᱡᱟᱦᱟᱸ ᱵᱤᱨ ᱥᱤᱫᱩ ᱢᱩᱨᱢᱩ ᱨᱮᱱ ᱡᱟᱦᱟᱸ ᱜᱳᱥᱴᱤ ᱠᱟᱱᱟ ᱠᱚ, ᱱᱩᱠᱩ ᱠᱚ ᱟᱹᱰᱤ ᱠᱟᱡᱟᱠ ᱠᱚ ᱫᱟᱞ ᱠᱮᱫ ᱠᱚᱣᱟ ᱠᱚ᱾ ᱫᱤᱥᱚᱢ ᱨᱮᱱ ᱦᱚᱲ ᱡᱚᱛᱚ ᱠᱚ ᱵᱟᱰᱟᱭ ᱠᱟᱜ ᱜᱮᱭᱟ, ᱟᱫᱚ ᱩᱱᱟᱹᱜ ᱞᱟᱦᱟ ᱥᱮᱫ ᱫᱚ ᱵᱟᱝ ᱞᱟᱹᱭ ᱦᱩᱭᱩᱜᱼᱟ᱾ ᱟᱵᱮᱱᱟᱜ ᱩᱯᱨᱩᱢ ᱞᱟᱹᱭ ᱞᱮᱵᱮᱱ᱾ ᱤᱧ ᱫᱚ ᱞᱚᱵᱤᱱ ᱦᱮᱢᱵᱨᱚᱢ, ᱯᱩᱨᱵ ᱵᱤᱫᱷᱟᱭᱚᱠ, ᱵᱳᱨᱤᱭᱳ ᱵᱤᱫᱷᱟᱱ ᱥᱚᱵᱷᱟ᱾ ᱟᱫᱚ ᱦᱚᱞᱟᱱᱟᱜ ᱟᱹᱰᱤ ᱵᱟᱹᱲᱤᱡ ᱜᱷᱚᱴᱚᱱᱟ ᱱᱚᱰᱮ ᱦᱩᱭᱱᱟ, ᱟᱫᱚ ᱚᱱᱟ ᱱᱤᱭᱮ ᱟᱢ ᱥᱳᱥᱟᱞ ᱢᱤᱰᱤᱭᱟ ᱠᱚᱨᱮ ᱧᱮᱞ ᱦᱩᱭᱮᱱ ᱜᱮᱭᱟ, ᱟᱫᱚ ᱚᱠᱟ ᱞᱮᱠᱟᱢ ᱵᱩᱡᱷᱟᱹᱣ ᱠᱮᱫᱟ? ᱵᱩᱡᱷᱟᱹᱣ ᱫᱚ ᱪᱮᱫ ᱤᱧ ᱵᱩᱡᱷᱟᱹᱣᱟ, ᱵᱚᱞᱮ ᱱᱩᱱᱟᱹᱜ ᱵᱟᱹᱲᱤᱡ ᱵᱩᱡᱷᱟᱹᱜ ᱠᱟᱱᱟ ᱡᱮ ᱱᱚᱣᱟ ᱛᱤᱱᱟᱹᱜ ᱮᱢ ᱱᱤᱱᱫᱟ ᱫᱟᱲᱮᱭᱟᱜᱼᱟ, ᱛᱤᱱᱟᱹᱜ ᱵᱷᱟᱨᱛᱥᱟᱱᱟ ᱦᱩᱭ ᱫᱟᱲᱮᱭᱟᱜᱼᱟ, ᱚᱱᱟ ᱫᱚ ᱠᱚᱢ ᱜᱮ ᱦᱩᱭᱩᱜᱼᱟ᱾ ᱢᱤᱫᱴᱮᱡ ᱟᱹᱫᱤᱵᱟᱹᱥᱤ ᱱᱚᱰᱮᱱᱤᱡ ᱢᱩᱠᱷᱭᱚᱢᱚᱱᱛᱨᱤ, ᱟᱨ ᱚᱱᱟ ᱦᱚᱸ ᱵᱟᱨᱦᱮᱴ ᱵᱤᱫᱷᱟᱱ ᱥᱚᱵᱷᱟ ᱪᱷᱮᱛᱨᱚ ᱨᱮᱱ ᱮᱢᱮᱞᱮ ᱠᱟᱱᱟᱭ᱾ ᱥᱚᱨᱠᱟᱨ ᱟᱵᱚᱣᱟᱜ, ᱱᱚᱰᱮᱱᱤᱡ ᱮᱢᱯᱤ ᱦᱚᱸ ᱟᱹᱫᱤᱵᱟᱹᱥᱤ᱾ ᱴᱷᱤᱠ ᱵᱟᱛ ᱦᱮ, ᱩᱱᱟᱹᱜ ᱫᱤᱱ ᱠᱷᱚᱱ ᱱᱚᱰᱮ ᱯᱚᱨᱚᱢᱯᱚᱨᱟ ᱢᱮᱱᱟᱜᱼᱟ, 170 ᱥᱟᱞ ᱦᱩᱭᱩᱜ ᱠᱟᱱᱟ᱾ ᱱᱚᱣᱟ ᱯᱚᱨᱚᱢᱯᱚᱨᱟ ᱦᱮᱡ ᱤᱫᱤ ᱠᱟᱱᱟ᱾ ᱡᱚᱛᱚ ᱠᱷᱚᱡ ᱞᱟᱦᱟᱨᱮ ᱱᱚᱰᱮᱱ ᱠᱚ ᱵᱚᱝᱥᱚᱡᱽ, ᱥᱤᱫᱩ ᱠᱟᱹᱱᱦᱩ ᱨᱮᱱ ᱵᱚᱝᱥᱚᱡᱽ ᱟᱨ ᱟᱛᱳ ᱨᱮᱱ ᱦᱚᱲ ᱢᱟᱹᱡᱷᱤ ᱛᱷᱟᱱ ᱨᱮᱠᱚ ᱯᱩᱡᱟᱹᱭᱟ, ᱤᱱᱟᱹ ᱵᱟᱫ ᱠᱚ ᱪᱟᱞᱟᱜᱼᱟ ᱦᱟᱸᱰᱮ᱾ ᱟᱨ ᱚᱸᱰᱮ ᱤᱥᱠᱮ ᱵᱟᱫ ᱯᱩᱡᱟᱹ ᱠᱟᱛᱮ ᱵᱟᱫ ᱨᱮ ᱱᱮᱛᱟ ᱠᱚ ᱟᱨ ᱯᱩᱨᱟᱹ ᱫᱤᱥᱚᱢ ᱦᱚᱲ ᱠᱚ ᱯᱩᱡᱟᱹᱭᱮᱫ ᱛᱟᱦᱮᱸᱜᱼᱟ᱾ ᱢᱮᱱᱠᱷᱟᱱ ᱟᱹᱠᱷᱤᱨ ᱪᱮᱫ ᱣᱟᱡᱟ ᱦᱩᱭᱱᱟ ᱡᱮ ᱱᱚᱰᱮ ᱛᱮᱦᱮᱧ ᱯᱨᱚᱥᱟᱥᱚᱱ ᱦᱚᱲ ᱠᱚ ᱡᱚᱵᱚᱨᱡᱚᱥᱛᱤ ᱢᱮᱱ ᱠᱟᱛᱮ ᱠᱚ ᱟᱞᱮ ᱞᱮ ᱯᱩᱡᱟᱹ ᱞᱟᱦᱟᱭᱟ? ᱡᱷᱟᱜᱽᱲᱟ ᱚᱸᱰᱮ ᱜᱮ ᱡᱟᱱᱟᱢ ᱮᱱᱟ᱾ ᱟᱫᱚ ᱡᱩᱫᱤ ᱱᱚᱰᱮ ᱥᱚᱨᱠᱟᱨ ᱡᱩᱫᱤ ᱢᱮᱱ ᱞᱮᱠᱷᱟᱡ ᱢᱚᱱᱮ ᱛᱮ, ᱵᱷᱤᱛᱨᱤ ᱫᱤᱞ ᱛᱮ, ᱛᱚ ᱱᱚᱣᱟ ᱫᱚ ᱟᱨᱟᱢ ᱛᱮ ᱥᱚᱞᱩᱥᱚᱱ ᱦᱩᱭ ᱫᱟᱲᱮᱭᱟᱜᱼᱟ, ᱥᱚᱢᱟᱫᱷᱟᱱ ᱦᱩᱭ ᱠᱚᱜᱼᱟ ᱦᱚᱞᱟ ᱜᱮ᱾ ᱫᱩᱲᱩᱵ ᱠᱟᱛᱮ ᱥᱟᱱᱛᱟᱲᱤ ᱛᱮᱠᱚ ᱜᱟᱞᱢᱟᱨᱟᱣ ᱠᱮᱭᱟ, "ᱵᱷᱟᱭ, ᱢᱟ ᱜᱚᱜᱚ ᱵᱟᱵᱟ ᱠᱚ ᱢᱮᱱᱟᱜ ᱢᱮᱭᱟ, ᱟᱯᱮ ᱱᱚᱰᱮ ᱯᱩᱡᱟᱹ ᱞᱟᱹᱜᱤᱫ ᱫᱚ ᱪᱮᱫ ᱞᱮᱠᱟ ᱠᱟᱱ ᱛᱟᱯᱮᱭᱟ ᱯᱚᱨᱚᱢᱯᱚᱨᱟ?" ᱚᱱᱟ ᱟᱫᱷᱟᱨ ᱛᱮᱠᱚ ᱞᱟᱹᱭ ᱠᱮᱭᱟ, ᱱᱩᱠᱩ ᱫᱚ ᱟᱞᱮ ᱫᱚ ᱱᱚᱰᱮ ᱥᱮᱫᱟᱭ ᱠᱷᱚᱱ ᱞᱮ ᱯᱩᱡᱟᱹ ᱟᱹᱜᱩᱭᱮᱫᱟ, ᱱᱚᱝᱠᱟ ᱟᱞᱮ ᱞᱟᱦᱟ ᱞᱮ ᱯᱩᱡᱟᱹᱭᱟ, ᱤᱥᱠᱮ ᱵᱟᱫ ᱫᱚ ᱵᱟᱦᱨᱮ ᱦᱚᱲ ᱥᱮ ᱡᱟᱦᱟᱸ ᱱᱮᱛᱟ ᱠᱚ ᱯᱩᱡᱟᱹᱜᱼᱟ, ᱥᱚᱢᱟᱫᱷᱟᱱ ᱦᱩᱭ ᱠᱚᱜᱼᱟ᱾ ᱢᱮᱱᱠᱷᱟᱱ ᱱᱚᱣᱟ ᱫᱚ ᱢᱚᱱᱮᱨᱮ ᱵᱟᱹᱲᱤᱡ ᱛᱟᱦᱮᱸ ᱠᱟᱱᱟ, ᱚᱱᱟ ᱤᱭᱟᱹᱛᱮ ᱩᱱᱠᱩᱣᱟᱜ ᱢᱚᱱᱮ ᱫᱚ ᱛᱟᱦᱮᱸ ᱠᱟᱱᱟ ᱡᱮ ᱱᱚᱰᱮ ᱥᱤᱫᱚ ᱠᱟᱹᱱᱦᱩ ᱴᱨᱟᱥᱴ ᱥᱮᱫ ᱠᱷᱚᱱ ᱚᱠᱟ ᱥᱟᱵᱷᱟ ᱦᱩᱭᱩᱜ ᱞᱟᱹᱜᱤᱫ, ᱱᱚᱣᱟ ᱡᱮᱢᱚᱱ ᱟᱞᱚ ᱦᱩᱭᱩᱜ, ᱢᱮᱱ ᱢᱚᱠᱥᱚᱫ ᱫᱚ, ᱤᱧᱟᱹᱜ ᱦᱩᱫᱤᱥ ᱫᱚ ᱚᱱᱟ ᱠᱟᱱᱟ᱾ ᱟᱫᱚ ᱛᱮᱦᱮᱧᱟᱜ ᱦᱚᱞᱟ ᱡᱮ ᱱᱚᱝᱠᱟ ᱠᱚ ᱫᱟᱞ ᱠᱮᱫ ᱠᱚᱣᱟ, ᱡᱮ ᱱᱚᱰᱮ ᱠᱷᱚᱱ ᱵᱚᱱ ᱵᱟᱲᱟᱭᱟ ᱜᱚᱴᱟ ᱫᱤᱥᱚᱢ ᱨᱮᱱ ᱦᱚᱲ ᱱᱚᱰᱮ ᱜᱚᱨᱚᱵᱽ ᱠᱚ ᱵᱩᱡᱷᱟᱹᱣᱟ, ᱥᱟᱱᱛᱟᱲ ᱟᱵᱚ ᱦᱚᱲ᱾ ᱟᱫᱚ ᱦᱚᱞᱟ ᱡᱮ ᱱᱩᱠᱩ ᱠᱚ ᱫᱟᱞ ᱠᱮᱫ ᱠᱚᱣᱟ, ᱛᱟᱦᱚᱞᱮ ᱟᱵᱚ ᱪᱮᱫ ᱞᱮᱠᱟ ᱵᱚᱱ ᱟᱹᱭᱠᱟᱹᱣ ᱫᱟᱲᱮ ᱠᱮᱭᱟ? ᱱᱚᱣᱟ ᱨᱮᱭᱟᱜ ᱫᱚᱨᱚᱫ ᱫᱚ ᱩᱱᱤ ᱵᱩᱡᱷᱟᱹᱣ ᱫᱚ, ᱟᱢ ᱦᱚᱸᱛᱚ ᱩᱱᱤᱭᱟᱜ ᱫᱚᱨᱚᱫ ᱫᱚᱢ ᱵᱩᱡᱷᱟᱹᱣ ᱡᱟᱹᱨᱩᱲ ᱜᱮᱭᱟ᱾ ᱱᱚᱰᱮ ᱡᱟᱦᱟᱱ ᱯᱟᱨᱴᱤ ᱨᱮ ᱱᱮᱛᱟ ᱠᱟᱱ ᱜᱮᱭᱟᱢ, ᱢᱮᱱᱠᱷᱟᱱ ᱛᱮᱦᱮᱧ ᱟᱹᱫᱤᱵᱟᱹᱥᱤ ᱨᱮᱭᱟᱜ ᱠᱟᱛᱷᱟ ᱠᱟᱱᱟ᱾ ᱟᱫᱚ ᱛᱮᱦᱮᱧ ᱟᱢ ᱩᱱᱠᱩᱣᱟᱜ ᱫᱚᱨᱚᱫ ᱟᱢ ᱫᱤᱞ ᱠᱚᱢ ᱵᱩᱡᱷᱟᱹᱣᱟ ᱛᱚ ᱫᱚᱨᱚᱫ ᱮᱢ ᱵᱩᱡᱷᱟᱹᱣᱟ᱾ ᱟᱫᱚ ᱡᱟᱦᱟᱸᱭ ᱦᱟᱸᱜ ᱱᱚᱰᱮ ᱥᱚᱨᱠᱟᱨ ᱠᱟᱱᱟᱭ, ᱱᱩᱭ ᱢᱟ ᱟᱵᱚ ᱥᱟᱱᱛᱟᱞ ᱠᱟᱱ ᱜᱮᱭᱟᱭ᱾ ᱚᱱᱟ ᱜᱮᱛᱚᱧ ᱞᱟᱹᱭᱟᱢ ᱠᱟᱱ, ᱢᱩᱠᱷᱭᱚᱢᱚᱱᱛᱨᱤ ᱠᱟᱱᱟᱭ, ᱱᱚᱰᱮᱱᱤᱡ ᱵᱤᱫᱷᱟᱭᱚᱠ ᱠᱟᱱᱟᱭ᱾ ᱢᱟᱱᱚᱱᱤᱭᱚ ᱦᱮᱢᱚᱱᱛ ᱥᱚᱨᱮᱱ ᱫᱚ ᱱᱚᱰᱮᱱᱤᱡ ᱵᱤᱫᱷᱟᱭᱚᱠ ᱠᱟᱱᱟᱭ, ᱛᱚ ᱵᱟᱫᱽ ᱨᱮ ᱢᱩᱠᱷᱭᱚᱢᱚᱱᱛᱨᱤ ᱵᱮᱱᱟᱣ ᱠᱟᱱᱟ᱾ ᱟᱫᱚ ᱱᱩᱭᱟᱜ ᱥᱚᱨᱠᱟᱨ ᱨᱮ, ᱱᱩᱭᱟᱜ ᱨᱟᱡᱽ ᱨᱮ, ᱱᱩᱭᱟᱜ ᱵᱤᱫᱷᱟᱱ ᱥᱚᱵᱷᱟ ᱪᱷᱮᱛᱨᱚ ᱨᱮ, ᱥᱤᱫᱚ ᱠᱟᱹᱱᱦᱩ ᱟᱛᱳ ᱨᱮ, ᱥᱤᱫᱚ ᱠᱟᱹᱱᱦᱩ ᱨᱮᱱ ᱵᱚᱝᱥᱚᱡᱽ, ᱟᱛᱳ ᱨᱮᱱ ᱦᱚᱲ, ᱟᱰᱮ ᱯᱟᱥᱮ ᱨᱮᱱ ᱦᱚᱲ ᱨᱮ ᱛᱮᱦᱮᱧ ᱫᱟᱞ ᱦᱩᱭᱱᱟ᱾ ᱟᱨ ᱚᱱᱟ ᱦᱚᱸ ᱪᱮᱫ, ᱜᱚᱜᱚ ᱦᱚᱲ ᱠᱚ ᱫᱟᱞ ᱠᱮᱫ ᱠᱚᱣᱟ, ᱛᱩᱱᱩᱢ ᱡᱚᱴᱮᱫ ᱠᱮᱫ ᱠᱚᱣᱟ ᱠᱚ, ᱟᱨ ᱵᱟᱵᱟ ᱦᱚᱲ ᱯᱩᱞᱤᱥ᱾ ᱱᱚᱣᱟ ᱫᱚ ᱥᱚᱝᱵᱤᱫᱷᱟᱱ ᱨᱮ ᱵᱟᱹᱱᱩᱜᱼᱟ ᱡᱮ ᱵᱟᱵᱟ ᱦᱚᱲ ᱯᱩᱞᱤᱥ ᱟᱭᱳ ᱦᱚᱲ ᱟᱢ ᱵᱟᱢ ᱫᱟᱞ ᱫᱟᱲᱮᱭᱟᱭᱟ, ᱵᱟᱢ ᱡᱚᱴᱮᱫ ᱫᱟᱲᱮᱭᱟᱭᱟ᱾ ᱢᱮᱱᱠᱷᱟᱱ ᱛᱮᱦᱮᱧ ᱱᱚᱣᱟ ᱜᱷᱚᱴᱚᱱᱟ ᱱᱚᱰᱮ ᱦᱩᱭᱱᱟ᱾ ᱟᱫᱚ ᱱᱚᱣᱟ ᱠᱷᱚᱱ ᱞᱟᱡᱟᱣ ᱯᱟᱲᱟ ᱟᱨ ᱪᱮᱫ ᱦᱩᱭ ᱫᱟᱲᱮᱭᱟᱜᱼᱟ? ᱛᱮᱦᱮᱧ ᱱᱚᱰᱮᱱ ᱠᱚ ᱦᱚᱲ ᱪᱮᱠᱟ ᱯᱩᱨᱟᱹ ᱟᱰᱮ ᱯᱟᱥᱮ ᱨᱮᱱ ᱵᱟᱠᱚ ᱵᱟᱲᱟᱭ ᱠᱟᱱ ᱛᱟᱦᱮᱸᱜᱼᱟ? ᱪᱮᱠᱟ ᱛᱮᱦᱮᱧ ᱱᱩᱠᱩ ᱛᱤᱱᱟᱹᱜ ᱱᱮᱛᱟ ᱠᱚ ᱵᱟᱠᱚ ᱵᱟᱲᱟᱭ ᱠᱟᱱ ᱛᱟᱦᱮᱸᱜ ᱡᱮ ᱱᱚᱰᱮ ᱯᱚᱨᱚᱢᱯᱚᱨᱟ ᱚᱠᱟ ᱞᱮᱠᱟ ᱢᱮᱱᱟᱜᱼᱟ ᱮᱦᱚᱵ ᱠᱷᱚᱱ? ᱱᱚᱣᱟ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱟᱨ ᱱᱚᱣᱟ ᱟᱹᱰᱤ, ᱢᱟᱱᱮ, ᱱᱚᱣᱟ ᱜᱷᱚᱴᱱᱟ ᱨᱮᱭᱟᱜ ᱛᱤᱱᱟᱹᱜ ᱮᱢ ᱱᱤᱱᱫᱟᱭᱟ, ᱚᱱᱟ ᱩᱱᱟᱹᱜ ᱜᱮ ᱠᱚᱢ ᱯᱟᱲᱟᱜᱼᱟ᱾ ᱵᱩᱡᱷᱞᱮ? ᱱᱚᱣᱟ ᱫᱚ ᱵᱟᱝ ᱦᱩᱭᱩᱜ ᱞᱮᱠ ᱛᱟᱦᱮᱸ ᱠᱟᱱᱟ᱾ ᱟᱨ ᱠᱷᱟᱥ ᱠᱟᱨᱤᱛᱮ ᱵᱷᱚᱜᱽᱱᱟᱰᱤ ᱨᱮ ᱱᱚᱣᱟ ᱜᱷᱚᱴᱱᱟ ᱫᱚ ᱛᱤᱥ ᱦᱚᱸ ᱵᱟᱝ ᱦᱩᱭ ᱠᱟᱱ ᱛᱟᱦᱮᱸᱫ ᱱᱚᱝᱠᱟ᱾ ᱱᱚᱣᱟ ᱫᱚ ᱯᱟᱹᱦᱤᱞ ᱫᱚᱢ ᱠᱟᱱᱟ᱾ ᱟᱨ ᱱᱚᱣᱟ ᱜᱷᱚᱴᱱᱟ ᱫᱚ ᱯᱩᱨᱟᱹ ᱠᱟᱞᱟ ᱚᱠᱠᱷᱚᱨ ᱨᱮ ᱤᱛᱤᱦᱟᱥ ᱨᱮ ᱚᱞᱚᱜᱚᱜᱼᱟ᱾ ᱛᱮᱦᱮᱧ ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱵᱷᱚᱜᱽᱱᱟᱰᱤ ᱚᱠᱟ ᱫᱤᱥᱚᱢ ᱨᱮᱱ ᱦᱚᱲ ᱵᱟᱠᱚ ᱵᱟᱰᱟᱭᱟ? ᱮᱴᱟᱜ ᱮᱴᱟᱜ ᱥᱴᱮᱴ ᱨᱮᱱ, ᱯᱩᱨᱟᱹ ᱫᱩᱱᱤᱭᱟᱹ ᱨᱮᱱ ᱦᱚᱲ ᱠᱚ ᱵᱟᱰᱟᱭᱟ ᱡᱮ ᱱᱚᱰᱮ ᱥᱤᱫᱩ ᱠᱟᱹᱱᱦᱩ ᱪᱟᱸᱫᱽ ᱵᱷᱟᱭᱨᱳ ᱫᱷᱟᱹᱨᱛᱤ ᱨᱮ ᱚᱸᱰᱮ ᱦᱩᱞ ᱩᱞᱜᱩᱞᱟᱱ ᱦᱩᱭ ᱞᱮᱱᱟ, ᱚᱠᱚᱭ ᱫᱚ ᱤᱝᱨᱮᱡᱽ ᱥᱟᱶ ᱛᱮᱠᱚ ᱞᱟᱹᱲᱦᱟᱹᱭ ᱞᱮᱱᱟ᱾ ᱟᱨ ᱛᱮᱦᱮᱧ ᱚᱱᱟ ᱤᱭᱟᱹ ᱛᱮᱜᱮ ᱟᱵᱚ SPT RC Act ᱵᱟᱧᱪᱟᱣ ᱢᱮᱱᱟᱜ ᱛᱟᱵᱚᱱᱟ᱾ ᱛᱮᱦᱮᱧ ᱢᱟ ᱟᱵᱚ ᱢᱟ ᱱᱚᱣᱟ ᱯᱩᱡᱟᱹ ᱯᱟᱴ ᱨᱮ ᱡᱚᱠᱷᱚᱱ ᱯᱨᱚᱥᱟᱥᱚᱱ ᱠᱚ ᱦᱚᱥᱛᱚᱠᱠᱷᱮᱯ ᱠᱮᱫᱟ, ᱤᱱᱟᱹᱜ ᱨᱮᱜᱮ ᱵᱩᱡᱷᱟᱹᱣ ᱢᱮ ᱱᱩᱠᱩᱣᱟᱜ ᱫᱤᱢᱟᱜᱽ ᱨᱮ ᱪᱮᱫ ᱢᱮᱱᱟᱜᱼᱟ᱾ ᱟᱫᱚ ᱛᱮᱦᱮᱧ ᱤᱧ ᱱᱚᱣᱟ ᱟᱯᱮᱭᱟᱜ ᱪᱮᱱᱮᱞ, ᱱᱚᱣᱟ ᱢᱟᱫᱽᱫᱷᱚᱢ ᱛᱮ ᱡᱚᱛᱚ ᱠᱚ ᱧᱮᱞᱟ, ᱩᱱᱠᱩ ᱴᱷᱮᱱ ᱤᱧᱟᱹᱜ ᱱᱮᱦᱚᱨ ᱡᱚᱦᱟᱨ ᱢᱮᱱᱟᱜᱼᱟ ᱡᱮ ᱡᱟᱦᱟᱱ ᱯᱟᱨᱴᱤ ᱛᱮᱜᱮᱢ ᱵᱤᱞᱚᱝ ᱮᱫ ᱠᱟᱱ, ᱢᱮᱱᱠᱷᱟᱱ ᱟᱹᱫᱤᱵᱟᱹᱥᱤ ᱠᱟᱱ ᱠᱷᱟᱱ ᱱᱚᱣᱟ ᱯᱨᱚᱛᱤ ᱟᱢᱟᱜ ᱫᱤᱞ ᱨᱮ ᱫᱚᱨᱚᱫ ᱦᱩᱭᱩᱜ ᱡᱟᱹᱨᱩᱲ, ᱟᱨ ᱱᱚᱣᱟ ᱨᱮ ᱵᱤᱪᱟᱨ ᱦᱩᱭᱩᱜ ᱡᱟᱹᱨᱩᱲ, ᱟᱨ ᱚᱱᱟ ᱵᱟᱹᱲᱤᱭᱟ ᱥᱚᱡᱷᱟᱣ ᱮᱢᱚᱜ ᱡᱟᱹᱨᱩᱲ᱾ ᱟᱨ ᱡᱳᱜᱤ ᱢᱮᱱᱟᱜ ᱠᱚᱣᱟ ᱱᱚᱣᱟ ᱨᱮ ᱫᱳᱥᱤ, ᱛᱮᱦᱮᱧ ᱤᱧᱟᱹᱜ ᱟᱢᱟᱜ ᱪᱮᱱᱮᱞ ᱢᱟᱫᱽᱫᱷᱚᱢ ᱛᱮ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ, ᱤᱧ ᱱᱚᱣᱟ ᱥᱟᱸᱫᱮᱥ ᱤᱧ ᱠᱷᱚᱡᱚᱜ, ᱤᱧ ᱢᱟᱧ ᱢᱮᱱᱫᱟ ᱡᱮ ᱛᱮᱦᱮᱧ ᱱᱚᱰᱮ ᱚᱠᱚᱭ ᱠᱚ ᱯᱩᱞᱤᱥ ᱠᱚᱲᱟ, ᱯᱩᱞᱤᱥ ᱵᱟᱵᱟ ᱦᱚᱲ ᱡᱩᱫᱤ ᱟᱭᱳ ᱦᱚᱲ ᱠᱚ ᱫᱟᱞ ᱟᱠᱟᱫ ᱠᱚᱣᱟ, ᱟᱢ ᱡᱟᱸᱪ ᱢᱮ ᱟᱨ ᱩᱱᱠᱩ ᱯᱨᱚᱛᱤ ᱠᱮᱴᱮᱡ ᱥᱮ ᱠᱮᱴᱮᱡ ᱠᱟᱨᱣᱟᱭ, ᱩᱱᱠᱩ ᱥᱟᱥᱯᱮᱱᱰ ᱠᱚᱢ, ᱩᱱᱠᱩ ᱰᱤᱥᱪᱟᱨᱡᱽ ᱠᱚᱢ᱾ ᱱᱤᱭᱟᱹ ᱜᱮ ᱤᱧᱟᱹᱜ ᱠᱟᱛᱷᱟ ᱫᱚ᱾ ᱫᱷᱚᱱᱭᱚᱵᱟᱫ᱾ ᱟᱫᱚ ᱱᱚᱰᱮ ᱢᱟ ᱥᱚᱨᱠᱟᱨ ᱢᱟ ᱩᱱᱤ ᱠᱟᱱ ᱜᱮᱭᱟ, ᱟᱫᱚ ᱩᱱᱤᱭᱟᱜ ᱡᱟᱦᱟᱸ ᱞᱮᱠᱟ ᱧᱮᱞᱚᱜ ᱠᱟᱱᱟ, ᱱᱩᱠᱩ ᱵᱟᱨ-ᱯᱮ ᱫᱤᱱ ᱠᱷᱚᱱ ᱡᱟᱦᱟᱸ ᱯᱟᱨᱢᱤᱥᱚᱱ ᱠᱚ ᱠᱷᱚᱡᱚᱜ ᱠᱟᱱᱟ ᱚᱸᱰᱮ ᱥᱴᱮᱡᱽ ᱵᱮᱱᱟᱣ ᱞᱟᱹᱜᱤᱫ, ᱚᱱᱟ ᱦᱚᱸ ᱵᱟᱭ ᱠᱚᱨᱟᱣ ᱦᱚᱪᱚ ᱟᱠᱟᱫ ᱠᱚᱣᱟ᱾ ᱩᱱᱟᱹᱜ ᱫᱤᱱ ᱢᱟ ᱠᱚ ᱠᱚᱨᱟᱣᱮᱫ ᱛᱟᱦᱮᱱᱚᱜ ᱜᱮᱭᱟ, ᱢᱟᱱᱮ ᱱᱚᱰᱮ ᱪᱮᱫ ᱵᱟᱡᱟᱣ ᱦᱩᱭ ᱫᱟᱲᱮᱭᱟᱜᱼᱟ? ᱟᱨᱮ, ᱣᱟᱡᱟ ᱛᱚ ᱪᱮᱫ ᱤᱧ ᱞᱟᱹᱭᱟᱢ ᱠᱟᱱ, ᱚᱸᱰᱮ ᱡᱮᱢᱚᱱ ᱱᱚᱣᱟ ᱯᱷᱟᱣᱩᱱᱰᱮᱥᱚᱱ ᱫᱣᱟᱨᱟ ᱠᱟᱱᱟ, ᱚᱱᱟ ᱡᱮᱢᱚᱱ ᱵᱟᱝ ᱦᱩᱭ ᱫᱟᱲᱮᱭᱟᱜ, ᱚᱱᱟ ᱵᱷᱟᱨᱤᱯᱟᱱ ᱦᱩᱭ ᱫᱟᱲᱮ ᱠᱚᱜᱼᱟ, ᱤᱧᱟᱹᱜ ᱦᱩᱫᱤᱥ ᱨᱮᱫᱚ ᱠᱟᱱᱟ ᱚᱱᱟ᱾ ᱟᱫᱚ ᱛᱮᱦᱮᱧ ᱱᱚᱣᱟ ᱪᱮᱱᱮᱞ ᱢᱟᱫᱽᱫᱷᱚᱢ ᱛᱮ ᱚᱠᱟᱧ ᱢᱮᱱ ᱠᱮᱫᱟ, ᱡᱚᱛᱚ ᱠᱷᱚᱡ ᱚᱠᱚᱭ ᱫᱚ ᱟᱭᱳ ᱦᱚᱲ ᱠᱚ ᱫᱟᱞ ᱟᱠᱟᱫ ᱠᱚᱣᱟ ᱥᱮ ᱜᱤᱫᱽᱨᱟᱹ ᱠᱚ ᱫᱟᱞ ᱟᱠᱟᱫ ᱠᱚᱣᱟ, ᱩᱱᱠᱩ ᱯᱩᱞᱤᱥ ᱪᱤᱱᱦᱤᱛ ᱠᱟᱛᱮ ᱩᱱᱠᱩ ᱥᱤᱫᱷᱮ ᱥᱟᱥᱯᱮᱱᱰ, ᱱᱚᱠᱨᱤ ᱠᱷᱟᱛᱚᱢ, ᱰᱤᱥᱪᱟᱨᱡᱽ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱨ ᱡᱚᱦᱟᱨ᱾